United Forum of All Adivasi Organization ᱟᱜ ᱦᱚᱦᱚᱛᱮ ᱫᱟᱨᱟᱭ ᱠᱟᱱ 18 ᱰᱤᱥᱮᱢᱵᱚᱨ ᱨᱮ ᱠᱳᱞᱠᱟᱛᱟ BCW office ᱨᱮ ᱜᱚᱱᱚ ᱰᱮᱯᱩᱴᱮᱥᱚᱱ ᱠᱚ ᱮᱢᱟ ᱟᱨ ᱚᱱᱟ ᱴᱷᱟᱶ ᱨᱮ ᱡᱟᱛᱮ ᱦᱟᱡᱟᱨ ᱦᱟᱡᱟᱨ ᱟᱹᱫᱤᱵᱟᱹᱥᱤ ᱦᱚᱲ ᱠᱚ ᱥᱮᱴᱮᱨᱚᱜ ᱢᱟ, ᱚᱱᱟ ᱞᱟᱹᱜᱤᱫ ᱯᱳᱥᱴᱟᱨ ᱛᱟᱞᱟᱛᱮ ᱥᱮ ᱥᱳᱥᱟᱞ ᱢᱤᱰᱤᱭᱟ ᱢᱟᱫᱽᱫᱷᱚᱢ ᱛᱮᱦᱚᱸ ᱥᱟᱱᱟᱢ ᱦᱚᱲ ᱠᱚ ᱵᱟᱲᱟᱭ ᱦᱚᱪᱚᱭᱮᱫ ᱠᱚᱣᱟ᱾ ᱥᱟᱛᱟᱢ ᱫᱚ ᱛᱟᱦᱮᱱ ᱠᱟᱱᱟ ᱯᱚᱪᱷᱤᱢ ᱵᱟᱝᱞᱟ ᱨᱮ ᱦᱟᱡᱟᱨ ᱦᱟᱡᱟᱨ ᱯᱷᱮᱠ ST ᱢᱮᱱᱟᱜ ᱟᱠᱟᱫ ᱠᱚᱣᱟ ᱟᱨ ᱩᱱᱠᱩᱣᱟᱜ ᱰᱩᱯᱞᱤᱠᱮᱴ ᱠᱟᱜᱚᱡᱽ ᱥᱟᱠᱟᱢ ᱡᱟᱛᱮ ᱥᱚᱨᱠᱟᱨᱮ ᱦᱟᱛᱟᱣ ᱛᱟᱠᱚ ᱢᱟᱭ ᱟᱨ ᱚᱱᱟ ᱥᱟᱶᱛᱮ ᱡᱟᱦᱟᱸᱭ ᱠᱚ ᱡᱟᱞᱤᱭᱟᱛᱤᱭᱮᱫᱟ ᱟᱨ ᱩᱱᱠᱩ ᱦᱚᱸ ᱥᱚᱨᱠᱟᱨ ᱥᱟᱥᱮᱛ ᱠᱚ ᱮᱢᱟ ᱠᱚᱢᱟ ᱟᱨ ᱡᱟᱦᱟᱸ ᱠᱚ ST hostel ᱵᱚᱱᱫ ᱟᱠᱟᱱᱟ ᱚᱱᱟ ᱦᱚᱸ ᱥᱚᱨᱠᱟᱨᱮ ᱡᱷᱤᱡ ᱢᱟᱭ᱾ ᱡᱟᱦᱟᱸ ᱫᱟᱹᱵᱤ ᱠᱚ ᱢᱮᱱᱟᱜ ᱠᱟᱫᱟ, ᱟᱭᱢᱟ ᱫᱟᱹᱵᱤ ᱜᱮ ᱢᱮᱱᱟᱜ ᱠᱟᱫᱟ, ᱚᱱᱟ ᱢᱩᱫᱽᱨᱮ ᱯᱷᱮᱠ ST certificate ᱢᱤᱫᱴᱟᱝ ᱢᱟᱨᱟᱝ ᱫᱟᱹᱵᱤ᱾ ᱵᱚᱱ ᱵᱟᱲᱟᱭ ᱜᱮᱭᱟ, ᱟᱭᱢᱟ ᱡᱟᱭᱜᱟ ᱨᱮ ᱯᱷᱮᱠ ST certificate ᱵᱮᱵᱚᱦᱟᱨ ᱠᱟᱛᱮ ᱟᱭᱢᱟ ᱚ-ᱟᱹᱫᱤᱵᱟᱹᱥᱤ ᱦᱚᱲ ᱢᱮᱱᱟᱜ ᱟᱠᱟᱫ ᱠᱚᱣᱟ, ᱩᱱᱠᱩ ᱠᱚ ᱵᱮᱵᱚᱦᱟᱨ ᱮᱫᱟ᱾ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱞᱟᱭᱤᱵᱷ ᱡᱚᱯᱲᱟᱣ ᱢᱮᱱᱟᱜ ᱟᱠᱟᱫᱮᱭᱟ ᱟᱹᱫᱤᱵᱟᱹᱥᱤ ᱥᱚᱝᱜᱚᱴᱷᱚᱱ ᱨᱮᱱ ᱞᱤᱰᱟᱨ, ᱱᱚᱫᱤᱭᱟ ᱡᱮᱞᱟ ᱨᱮᱱ ᱡᱮᱞᱟ ᱜᱚᱰᱮᱛ ᱤᱧ ᱥᱟᱞᱟᱜ ᱡᱚᱯᱲᱟᱣ ᱢᱮᱱᱟᱜ ᱟᱠᱟᱫᱮᱭᱟ ᱨᱟᱡᱮᱱᱫᱨᱚ ᱢᱩᱨᱢᱩ᱾ ᱮᱱᱠᱷᱟᱱ ᱜᱚᱢᱠᱮ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ ᱛᱮ᱾ ᱡᱟᱦᱟᱸ ᱥᱟᱛᱟᱢ ᱫᱚ ᱢᱮᱱᱟᱜ ᱠᱟᱫᱟ, ᱡᱟᱦᱟᱸ ᱯᱷᱮᱠ ST certificate ᱤᱫᱤ ᱠᱟᱛᱮ ᱡᱟᱦᱟᱸ 18 ᱰᱤᱥᱮᱢᱵᱚᱨ ᱦᱤᱞᱳᱜ BCW office ᱨᱮ ᱪᱟᱞᱟᱣ ᱨᱮᱱᱟᱜ ᱠᱟᱛᱷᱟ ᱢᱮᱱᱟᱜᱼᱟ, United Forum of All Adivasi Organization ᱠᱚᱣᱟᱜ, ᱚᱱᱟ ᱤᱫᱤ ᱠᱟᱛᱮ ᱜᱚᱢᱠᱮ ᱪᱮᱫ ᱪᱮᱫ ᱫᱟᱹᱵᱤ ᱠᱚ ᱢᱮᱱᱟᱜ ᱠᱟᱫᱟ ᱟᱢ ᱴᱷᱮᱱᱤᱧ ᱵᱟᱲᱟᱭᱟ᱾ ᱦᱳᱭ, ᱟᱫᱚ ᱫᱟᱹᱵᱤ ᱫᱚ ᱱᱟᱦᱟᱜ ᱢᱩᱞᱚᱛᱚ ᱫᱟᱨᱟᱭ ᱠᱟᱱ 18 ᱰᱤᱥᱮᱢᱵᱚᱨ 2024 ᱦᱤᱞᱳᱜ ᱡᱟᱦᱟᱸ ᱫᱚᱦᱚ ᱦᱩᱭ ᱟᱠᱟᱱᱟ, ᱟᱨ ᱱᱚᱣᱟ ᱫᱚ ᱯᱮᱭᱟ ᱤᱥᱩ ᱤᱫᱤ ᱠᱟᱛᱮ ᱜᱮ ᱱᱟᱦᱟᱜ᱾ ᱟᱫᱚ ᱢᱟᱨᱟᱝ ᱵᱟᱨᱱᱤ ᱤᱥᱩ ᱦᱩᱭᱩᱜ ᱠᱟᱱᱟ ᱡᱮ ᱱᱤᱛᱚᱝ ᱟᱵᱚ ᱱᱚᱣᱟ ᱯᱚᱪᱷᱤᱢ ᱵᱟᱝᱞᱟ ᱨᱮ ᱵᱟᱹᱲᱛᱤ ᱠᱷᱚᱱ ᱵᱟᱹᱲᱛᱤ ᱚ-ᱟᱹᱫᱤᱵᱟᱹᱥᱤ ᱠᱚ ᱯᱷᱮᱠ ST certificate ᱡᱩᱜᱟᱲ ᱠᱟᱛᱮ, ᱪᱟᱦᱮ SDO ᱥᱟᱦᱮᱵᱟᱜ ᱵᱮᱠᱰᱳᱨ ᱛᱮ ᱦᱩᱭᱩᱜ, ᱭᱟ ᱯᱚᱪᱷᱤᱢ ᱵᱟᱝᱞᱟ ᱥᱚᱨᱠᱟᱨᱟᱜ ᱦᱮᱦᱮᱞᱩ ᱠᱷᱟᱹᱛᱤᱨ ᱦᱩᱭᱩᱜ, ᱭᱟ ᱟᱢᱞᱟ ᱚᱫᱷᱤᱠᱟᱨᱤ ᱠᱚᱣᱟᱜ ᱦᱮᱦᱮᱞᱩ ᱠᱷᱟᱹᱛᱤᱨ ᱦᱩᱭᱩᱜ, ᱭᱟ ᱴᱟᱠᱟ ᱯᱩᱭᱥᱟᱹ ᱱᱚᱝᱠᱟ ᱠᱟᱨᱪᱩᱯᱤ ᱠᱟᱛᱮ ᱦᱩᱭᱩᱜ, ᱡᱟᱦᱟᱸ ᱞᱮᱠᱟ ᱛᱮᱜᱮ ᱱᱤᱛᱚᱝ ᱮᱠ ᱥᱮ ᱮᱠ ᱯᱷᱮᱠ ST certificate ᱚ-ᱟᱹᱫᱤᱵᱟᱹᱥᱤ ᱠᱚᱠᱚ ᱦᱟᱛᱲᱟᱹᱣ ᱟᱠᱟᱣᱱᱟ᱾ ᱛᱚ ᱥᱟᱨᱴᱤᱯᱷᱤᱠᱮᱴ ᱧᱟᱢ ᱠᱟᱛᱮ ᱱᱤᱛᱚᱝ ᱟᱵᱚᱣᱟᱜ ᱥᱟᱝᱵᱤᱫᱷᱟᱱᱤᱠ ᱚᱫᱷᱤᱠᱟᱨ ᱠᱷᱚᱱ ᱟᱵᱚ ᱠᱚ ᱵᱚᱧᱪᱤᱛᱚᱭᱮᱫ ᱵᱚᱱᱟ᱾ ᱥᱟᱶᱛᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱥᱟᱶ ᱥᱟᱶᱛᱮ ᱪᱟᱹᱠᱨᱤ ᱱᱚᱠᱨᱤ ᱠᱷᱮᱛᱨᱚ ᱨᱮ ᱥᱟᱱᱟᱢ ᱴᱚᱴᱷᱟ ᱨᱮᱜᱮ ᱟᱠᱚ ᱜᱮᱠᱚ ᱮᱢᱯᱟᱱᱮᱞᱚᱜ ᱠᱟᱱᱟ, ᱟᱠᱚ ᱜᱮᱠᱚ ᱮᱱᱞᱤᱥᱴᱮᱰᱚᱜ ᱠᱟᱱᱟ, ᱥᱮ ᱟᱠᱚ ᱜᱮ ᱥᱩᱡᱳᱜᱽ ᱥᱩᱵᱤᱫᱷᱟ ᱠᱚ ᱧᱟᱢᱮᱫᱼᱟ᱾ ᱟᱵᱚ ᱫᱚᱵᱚᱱ ᱮᱲᱮᱜ ᱠᱟᱱᱟ᱾ ᱟᱫᱚ ᱱᱚᱣᱟ ᱠᱚ ᱤᱥᱩ ᱤᱫᱤ ᱠᱟᱛᱮ, ᱥᱮ ᱯᱟᱨᱴᱤᱠᱩᱞᱟᱨᱞᱤ ᱱᱚᱣᱟ ᱵᱟᱨᱱᱤᱝ ᱤᱥᱩ ᱤᱫᱤ ᱠᱟᱛᱮ, ᱫᱟᱨᱟᱭ ᱠᱟᱱ 18 ᱰᱤᱥᱮᱢᱵᱚᱨ 2024 ᱦᱤᱞᱳᱜ ᱢᱤᱫᱴᱟᱝ ᱦᱩᱞᱥᱟᱹᱭ ᱡᱟᱢᱮᱞᱟᱭ ᱠᱳᱞᱠᱟᱛᱟ ᱨᱮᱱᱟᱜ ᱡᱟᱦᱟᱸ BCW office ᱢᱮᱱᱟᱜ, ᱚᱸᱰᱮ ᱡᱟᱨᱯᱟ ᱥᱮ ᱪᱮᱫ ᱜᱷᱮᱨᱟᱣ ᱠᱟᱹᱢᱤ ᱦᱚᱨᱟ ᱥᱟᱵ ᱦᱩᱭ ᱟᱠᱟᱱᱟ᱾ ᱟᱫᱚ ᱱᱚᱣᱟ ᱤᱫᱤ ᱠᱟᱛᱮ ᱜᱮ ᱱᱟᱦᱟᱜ, ᱟᱨ ᱥᱟᱶ ᱥᱟᱶᱛᱮ ᱟᱵᱚ ᱵᱚᱱ ᱵᱟᱰᱟᱭ ᱜᱮᱭᱟ, ᱯᱚᱪᱷᱤᱢ ᱵᱟᱝᱞᱟ ᱯᱚᱱᱚᱛ ᱨᱮ ᱟᱹᱰᱤ ᱟᱭᱢᱟ ᱟᱹᱫᱤᱵᱟᱹᱥᱤ ᱦᱳᱥᱴᱮᱞ ᱱᱤᱛᱚᱝ ᱵᱚᱱᱫ ᱟᱠᱟᱱᱟ, ᱵᱚᱱᱫᱚᱜ ᱠᱟᱱᱟ, ᱵᱚᱱᱫ ᱩᱛᱟᱹᱨ ᱟᱠᱟᱱᱟ᱾ ᱛᱚ ᱚᱸᱰᱮ ᱪᱟᱦᱮ ᱟᱵᱚᱨᱮᱱ ᱜᱤᱫᱟᱹᱨ ᱯᱤᱫᱟᱹᱨ ᱠᱚ ᱥᱴᱟᱭᱯᱮᱱᱰ ᱤᱪᱪᱷᱟᱠᱨᱤᱛᱚ ᱵᱟᱝ ᱠᱚ ᱮᱢᱟ ᱠᱚ ᱠᱟᱱᱟ, ᱥᱟᱶᱛᱮ ᱡᱟᱦᱟᱸ ᱨᱮ ᱦᱳᱥᱴᱮᱞ ᱢᱮᱱᱟᱜᱼᱟ, ᱡᱟᱦᱟᱸ ᱨᱮ ᱦᱳᱥᱴᱮᱞ ᱠᱚ ᱵᱮᱱᱟᱣ ᱟᱠᱟᱫᱼᱟ, ᱚᱱᱟ ᱛᱟᱦᱮᱱ ᱡᱳᱜᱽᱜᱚ ᱵᱟᱝ ᱠᱟᱱᱟ, ᱮᱠᱳᱢᱚᱰᱮᱥᱚᱱ ᱩᱱᱟᱝ ᱥᱩᱭᱴᱮᱵᱮᱞ ᱵᱟᱝ ᱠᱟᱱᱟ᱾ ᱟᱹᱰᱤ ᱟᱭᱢᱟ ᱜᱤᱫᱽᱨᱟᱹ ᱥᱱᱮᱠ ᱵᱟᱭᱤᱴ ᱠᱚᱛᱮ ᱠᱚ ᱜᱩᱡᱩᱜ ᱠᱟᱱᱟ, ᱚᱠᱟᱨᱮ ᱥᱤᱠᱲᱤᱡ ᱢᱤᱠᱲᱤᱡ, ᱟᱨ ᱱᱚᱝᱠᱟ ᱠᱟᱛᱮ, ᱢᱟᱱᱮ, ᱢᱤᱫᱴᱟᱝ ᱜᱮ ᱠᱟᱛᱷᱟ, ᱛᱟᱦᱮᱱ ᱩᱯᱚᱡᱳᱜᱤ ᱵᱟᱝ ᱠᱟᱱᱟ᱾ ᱛᱚ ᱱᱚᱣᱟ ᱤᱥᱩ ᱤᱫᱤ ᱠᱟᱛᱮ ᱦᱚᱸ ᱤᱱᱟᱹ ᱦᱤᱞᱳᱜ ᱡᱟᱨᱯᱟ ᱫᱚᱦᱚ ᱦᱩᱭ ᱟᱠᱟᱱᱟ᱾ ᱛᱚ ᱚᱱᱟ ᱥᱟᱶ ᱥᱟᱶᱛᱮ ᱟᱨ ᱱᱤᱛᱚᱝ ᱧᱮᱞᱚᱜᱚᱜ ᱠᱟᱱᱟ, ᱵᱤᱥᱮᱥ ᱠᱟᱭᱛᱮ ᱟᱵᱚ ᱵᱤᱨ ᱵᱩᱨᱩ ᱫᱷᱟᱨᱮ ᱨᱮ, ᱵᱤᱥᱮᱥ ᱠᱟᱭᱛᱮ ᱡᱚᱝᱜᱚᱞ ᱢᱚᱦᱚᱞ ᱮᱞᱟᱠᱟ ᱨᱮ, ᱛᱚ ᱟᱵᱚᱣᱟᱜ ᱟᱹᱫᱤᱵᱟᱹᱥᱤᱭᱟᱜ ᱦᱟᱥᱟ ᱢᱟᱹᱴᱤ ᱠᱚ ᱱᱩᱠᱩ ᱡᱚᱢᱤᱭᱟ ᱢᱟᱯᱷᱤᱭᱟ ᱠᱚ ᱛᱚ ᱤᱞᱤᱜᱟᱞᱤ ᱚᱱᱟ ᱞᱤᱡ did ᱠᱟᱛᱮ ᱚᱱᱟ ᱠᱤᱨᱤᱧ ᱟᱹᱠᱷᱨᱤᱧ ᱨᱮᱱᱟᱜ ᱠᱚ ᱵᱮᱵᱚᱥᱛᱷᱟᱭᱮᱫᱼᱟ, ᱥᱮ ᱪᱮᱫ ᱠᱤᱨᱤᱧ ᱟᱹᱠᱷᱨᱤᱧᱮᱫᱼᱟ ᱠᱚ ᱟᱵᱚᱣᱟᱜ ᱢᱮᱫ ᱥᱟᱢᱟᱝ ᱨᱮ᱾ ᱟᱫᱚ ᱱᱚᱣᱟ ᱠᱚ ᱤᱥᱩ ᱤᱫᱤ ᱠᱟᱛᱮ ᱜᱮ ᱱᱟᱦᱟᱜ ᱫᱟᱨᱟᱭ ᱠᱟᱱ 18 ᱰᱤᱥᱮᱢᱵᱚᱨ 2024 ᱦᱤᱞᱳᱜ United Forum of All Adivasi Organization ᱯᱟᱦᱴᱟ ᱠᱷᱚᱱᱟᱜ ᱟᱵᱚ ᱜᱚᱱᱚ ᱰᱮᱯᱩᱴᱮᱥᱚᱱ ᱥᱮ ᱢᱤᱫ ᱢᱟᱨᱟᱝ ᱦᱩᱞᱥᱟᱹᱭ ᱢᱤᱪᱷᱤᱞ ᱵᱤᱫᱷᱟᱱ ᱱᱚᱜᱚᱨ ᱠᱚᱞᱮᱡᱽ ᱟᱭᱞᱮᱱᱰ ᱠᱷᱚᱱᱟᱜ ᱮᱛᱚᱦᱚᱵ ᱠᱟᱛᱮ ᱟᱵᱚ ᱢᱤᱪᱷᱤᱞ ᱟᱠᱟᱨ ᱛᱮᱵᱚᱱ ᱥᱮᱱᱚᱜᱼᱟ BCW office ᱛᱮ, ᱵᱤᱫᱷᱟᱱ ᱱᱚᱜᱚᱨ BCW office ᱛᱮ᱾ ᱮᱱᱠᱷᱟᱱ ᱜᱚᱢᱠᱮ, ᱡᱟᱦᱟᱸ ᱥᱟᱛᱟᱢ ᱠᱚᱢ ᱞᱟᱹᱭ ᱠᱮᱫᱟ, ᱚᱱᱟ ᱟᱭᱢᱟ ᱥᱟᱛᱟᱢ ᱮᱢ ᱞᱟᱹᱭ ᱠᱮᱫᱟ, ᱢᱤᱫᱴᱟᱝ ᱫᱚ ᱯᱷᱮᱠ ST certificate, ᱚᱱᱟ ᱥᱟᱶᱛᱮ ᱟᱨᱚ ᱟᱹᱰᱤᱜᱟᱱ ᱟᱹᱫᱤᱵᱟᱹᱥᱤ ᱦᱳᱥᱴᱮᱞ ᱵᱚᱱᱫ ᱟᱠᱟᱱᱟ, ᱚᱱᱟ ᱡᱟᱛᱮ ᱠᱚ ᱡᱷᱤᱡ ᱢᱟ, ᱟᱨ ᱚᱱᱟ ᱥᱟᱶᱛᱮ ᱟᱹᱫᱤᱵᱟᱹᱥᱤ ᱡᱚᱢᱤ ᱫᱚᱠᱷᱚᱞ ᱨᱮᱱᱟᱜ ᱦᱚᱸ ᱢᱤᱫᱴᱟᱝ ᱠᱮᱥ ᱪᱟᱞᱟᱜ ᱠᱟᱱᱟ ᱟᱹᱰᱤ ᱫᱤᱱ ᱠᱷᱚᱱ ᱜᱮ᱾ ᱟᱨ ᱱᱚᱣᱟ ᱡᱟᱦᱟᱸ ᱥᱟᱛᱟᱢ ᱠᱚᱨᱮᱱᱟᱜ ᱠᱟᱛᱷᱟᱢ ᱪᱟᱨᱪᱟ ᱠᱮᱫᱟ ᱜᱚᱢᱠᱮ, ᱱᱚᱣᱟ ᱠᱚ ᱠᱤᱱᱛᱩ ᱟᱹᱰᱤ ᱫᱤᱱ, ᱟᱭᱢᱟ ᱫᱤᱱ ᱠᱷᱚᱱ ᱜᱮ ᱦᱩᱭ ᱦᱤᱡᱩᱜ ᱠᱟᱱᱟ᱾ ᱮᱱᱠᱷᱟᱱ ᱱᱤᱛ ᱫᱷᱟᱹᱵᱤᱡ ᱛᱮ ᱟᱵᱚᱨᱮᱱ ᱡᱟᱦᱟᱸᱭ ᱟᱹᱫᱤᱵᱟᱹᱥᱤ ᱜᱚᱱᱚᱴᱷᱚᱱ ᱨᱮᱱ ᱟᱜᱩᱣᱟᱱ ᱠᱚ ᱢᱮᱱᱟᱜ ᱟᱠᱟᱫ ᱠᱚᱣᱟ, ᱱᱤᱛ ᱫᱷᱟᱹᱵᱤᱡ ᱛᱮ ᱚᱠᱟ ᱞᱮᱠᱟᱱ ᱯᱟᱹᱣᱲᱤ ᱠᱚᱠᱚ ᱞᱟᱦᱟ ᱟᱠᱟᱫᱟ, ᱛᱤᱱᱟᱹᱜ ᱥᱟᱺᱜᱤᱧ ᱠᱚ ᱪᱟᱞᱟᱣ ᱟᱠᱟᱱᱟ, ᱟᱨ ᱱᱤᱛ ᱫᱷᱟᱹᱵᱤᱡ ᱛᱮ ᱪᱮᱫ ᱪᱮᱫ ᱚᱱᱠᱟ ᱮᱡᱮᱱᱰᱟ ᱢᱮᱱᱟᱜ ᱛᱟᱠᱚᱣᱟ ᱟᱨᱦᱚᱸ? ᱦᱳᱭ, ᱟᱫᱚ ᱱᱤᱛ ᱫᱷᱟᱹᱵᱤᱡ ᱛᱮ ᱡᱮᱢᱚᱱ ᱯᱷᱮᱠ ST certificate ᱤᱫᱤ ᱠᱟᱛᱮ ᱡᱩᱫᱤ ᱞᱟᱝ ᱞᱟᱹᱭᱟ, ᱟᱫᱚ ᱱᱤᱛᱚᱝ ᱢᱟ ᱮᱠ ᱥᱮ ᱮᱠ ᱯᱷᱮᱠ ST certificate ᱛᱮ ᱪᱷᱩᱨᱟᱹᱣ ᱯᱟᱥᱱᱟᱣ ᱟᱠᱟᱱᱟ, ᱪᱷᱟᱨᱟᱣ ᱯᱟᱥᱱᱟᱣ ᱟᱠᱟᱱᱟ᱾ ᱟᱫᱚ ᱱᱚᱣᱟ ᱤᱫᱤ ᱠᱟᱛᱮ United Forum of All Adivasi Organization ᱯᱟᱦᱴᱟ ᱠᱷᱚᱱᱟᱜ particularly West Bengal Scheduled Tribe Welfare Association ᱟᱜ ᱫᱚᱞᱚᱛ ᱛᱮ ᱯᱨᱟᱭ 2000 ᱪᱮᱛᱟᱱ ᱨᱮ ST certificate cancel ᱦᱚᱪᱚ ᱦᱩᱭ ᱟᱠᱟᱱᱟ, ᱠᱮᱱᱥᱮᱞ ᱟᱠᱟᱱᱟ, ᱳᱭᱮᱥᱴ ᱵᱮᱝᱜᱚᱞ ᱜᱚᱵᱷᱚᱨᱱᱢᱮᱱᱴ ᱮ ᱠᱮᱱᱥᱮᱞ ᱟᱠᱟᱫᱼᱟ᱾ ᱟᱨ ᱥᱟᱶ ᱥᱟᱶᱛᱮ ᱞᱟᱹᱲᱦᱟᱹᱭ ᱪᱟᱞᱟᱜ ᱠᱟᱱ ᱜᱮᱭᱟ᱾ ᱟᱨ ᱡᱷᱟᱲᱜᱨᱟᱢ ᱰᱤᱥᱴᱨᱤᱠᱴ ᱨᱮᱱᱟᱜ SDO office ᱠᱚᱨᱮᱱᱟᱜ ᱠᱟᱛᱷᱟ ᱵᱟᱹᱧ ᱞᱟᱹᱭᱟ, ᱢᱤᱫᱽᱱᱟᱯᱩᱨ ᱨᱮᱱᱟᱜ ᱠᱟᱛᱷᱟ ᱵᱟᱹᱧ ᱞᱟᱹᱭᱟ, ᱤᱵᱷᱤᱱ ᱟᱞᱮ ᱠᱚᱞᱭᱟᱱᱤ SDO ᱨᱮᱦᱚᱸ ᱪᱟᱞᱟᱣᱮᱱ ᱟᱜᱚᱥᱴ ᱨᱮᱱᱟᱜ 6 ᱛᱟᱹᱨᱤᱠᱷ ᱟᱹᱰᱤ ᱡᱚᱵᱚᱨᱫᱚᱥᱛ ᱢᱟᱥ ᱰᱮᱯᱩᱴᱮᱥᱚᱱ ᱚᱨᱜᱟᱱᱟᱭᱤᱡᱽ ᱦᱩᱭ ᱞᱮᱱᱟ᱾ ᱟᱫᱚ ᱚᱱᱟ ᱫᱚᱞᱚᱛ ᱛᱮ ᱱᱤᱛᱚᱝ ᱫᱤᱱᱟᱹᱢ ᱜᱮ ᱦᱤᱭᱟᱨᱤᱝ ᱠᱚ ᱦᱚᱦᱚᱣᱟᱠᱚ ᱠᱟᱱᱟ ᱟᱨ ᱚᱱᱟ ᱥᱟᱨᱴᱤᱯᱷᱤᱠᱮᱴ ᱠᱚ ᱠᱮᱱᱥᱮᱞ ᱨᱮᱱᱟᱜ ᱠᱚ ᱵᱮᱵᱚᱥᱛᱷᱟᱭᱮᱫᱼᱟ᱾ ᱟᱨ ᱡᱟᱦᱟᱸ ᱵᱚᱨᱩᱱ ᱢᱟᱦᱟᱛᱚ ᱵᱚᱱ ᱵᱟᱲᱟᱭᱮᱭᱟ, ᱩᱱᱤ ᱦᱚᱸ ᱯᱷᱮᱠ ST certificate ᱡᱩᱜᱟᱲ ᱠᱟᱛᱮ ᱜᱮ ᱥᱮ ᱵᱮᱱᱟᱣ ᱠᱟᱛᱮ ᱜᱮ ᱩᱱᱤ ᱢᱟ ᱚᱱᱮ ᱱᱟᱦᱟᱜ ᱡᱷᱟᱲᱜᱨᱟᱢ ᱞᱳᱠᱥᱚᱵᱷᱟ ᱠᱮᱱᱫᱨᱚ ᱠᱷᱚᱱᱟᱜ ᱱᱤᱭᱟᱹ ᱡᱮᱠᱷᱟ MP candidate ᱞᱮᱠᱟᱛᱮ ᱛᱤᱸᱜᱩ ᱞᱮᱱᱟᱭ᱾ ᱟᱫᱚ ᱩᱱᱤᱭᱟᱜ ᱦᱚᱸ ᱦᱤᱭᱟᱨᱤᱝ ᱦᱩᱭ ᱟᱠᱟᱱᱟ, ᱛᱮᱦᱮᱧ ᱜᱟᱯᱟ ᱵᱷᱤᱛᱨᱤ ᱨᱮᱜᱮ ᱠᱮᱱᱥᱮᱞᱚᱜᱼᱟ᱾ SDO ᱥᱟᱦᱮᱵᱽ ᱥᱟᱞᱟᱜ ᱱᱚᱣᱟ ᱤᱫᱤ ᱠᱟᱛᱮ ᱜᱟᱯᱟᱞᱢᱟᱨᱟᱣ ᱦᱩᱭ ᱞᱮᱱ ᱛᱟᱦᱮᱸᱫ, ᱯᱷᱳᱱ ᱛᱮᱜᱮ ᱡᱳᱜᱟᱡᱳᱜᱽ ᱦᱩᱭ ᱞᱮᱱᱟ᱾ ᱟᱫᱚ ᱟᱡ ᱮ ᱞᱟᱹᱭᱟ ᱟᱱᱰᱟᱨ ᱯᱨᱚᱥᱮᱥ ᱨᱮ ᱢᱮᱱᱟᱜᱼᱟ, ᱟᱞᱮ ᱠᱷᱩᱵ ᱞᱚᱜᱚᱱ ᱱᱚᱣᱟ ᱵᱷᱤᱛᱨᱤ ᱨᱮ ᱟᱡᱟᱜ ᱥᱟᱨᱴᱤᱯᱷᱤᱠᱮᱴ ᱦᱚᱸᱞᱮ ᱠᱮᱱᱥᱮᱞᱮᱜᱼᱟ᱾ ᱟᱨ ᱚᱱᱟ ᱞᱮᱠᱟᱛᱮ ᱱᱚᱰᱮ 1000 ᱪᱮᱛᱟᱱ ᱨᱮ ᱯᱷᱮᱠ ST certificate ᱢᱮᱱᱟᱜᱼᱟ, ᱦᱤᱭᱟᱨᱤᱝ ᱦᱩᱭ ᱟᱠᱟᱱᱟ, ᱛᱚᱵᱮ ᱚᱱᱟ ᱦᱚᱸ ᱟᱱᱰᱟᱨ ᱯᱨᱚᱥᱮᱥ ᱨᱮ ᱢᱮᱱᱟᱜᱼᱟ, ᱛᱚ ᱠᱮᱱᱥᱮᱞᱚᱜᱼᱟ ᱟᱹᱰᱤ ᱞᱚᱜᱚᱱ ᱜᱮ᱾ ᱛᱚ ᱱᱚᱣᱟ ᱤᱫᱤ ᱠᱟᱛᱮ ᱯᱩᱨᱟᱹ ᱯᱚᱪᱷᱤᱢ ᱵᱟᱝᱞᱟ ᱯᱚᱱᱚᱛ ᱨᱮᱜᱮ ᱠᱚᱞᱭᱟᱱ ᱥᱚᱢᱤᱛᱤ ᱯᱟᱦᱴᱟ ᱠᱷᱚᱱᱟᱜ ᱟᱹᱰᱤ ᱡᱚᱵᱚᱨᱫᱚᱥᱛ ᱞᱟᱹᱲᱦᱟᱹᱭ ᱪᱟᱞᱟᱜ ᱠᱟᱱᱟ᱾ ᱚᱱᱟ ᱥᱟᱶᱛᱮ ᱜᱟᱛᱮ ᱜᱟᱶᱛᱟ ᱡᱟᱦᱟᱸ United Forum of All Adivasi Organization ᱨᱮ ᱯᱟᱨᱴᱤᱥᱤᱯᱮᱴ ᱢᱮᱱᱟᱜ ᱠᱚ, ᱟᱨ ᱥᱟᱱᱟᱢ ᱠᱚᱣᱟᱜ ᱜᱚᱲᱚ ᱜᱚᱯᱚᱲᱚ ᱞᱮᱠᱟ ᱛᱮᱜᱮ ᱟᱨ ᱱᱚᱝᱠᱟ ᱱᱤᱛᱚᱝ ᱟᱹᱰᱤ ᱟᱭᱢᱟ ᱥᱟᱠᱥᱮᱥ ᱨᱮᱱᱟᱜ ᱫᱚᱨᱡᱟ ᱨᱮᱵᱚᱱ ᱥᱮᱴᱮᱨ ᱟᱠᱟᱱᱟ᱾ ᱛᱚ ᱟᱵᱚ ᱡᱩᱫᱤ ᱞᱟᱜᱟᱛᱟᱨ ᱱᱚᱝᱠᱟ ᱜᱮ ᱞᱟᱹᱲᱦᱟᱹᱭ ᱟᱠᱟ, ᱞᱟᱲᱟᱣᱱᱟ ᱟᱠᱟ ᱵᱚᱱ ᱛᱟᱦᱮᱱᱟ, ᱮᱱᱠᱷᱟᱱ ᱟᱵᱚ 100% ᱵᱚᱱ ᱥᱟᱠᱥᱮᱥᱚᱜ ᱜᱮᱭᱟ᱾ ᱟᱨ ᱦᱟᱯᱮᱱ ᱫᱤᱱ ᱨᱮᱱ ᱜᱟᱬᱟ ᱠᱚ ᱞᱟᱹᱜᱤᱫ ᱥᱮ ᱱᱮᱠᱥᱴ ᱡᱮᱱᱟᱨᱮᱥᱚᱱ ᱩᱭᱦᱟᱹᱨ ᱫᱤᱥᱟᱹ ᱠᱟᱛᱮ ᱡᱟᱦᱟᱸ ᱟᱵᱚ ᱵᱚᱱ ᱢᱮᱱ ᱦᱚᱪᱚᱭᱮᱫᱼᱟ ᱥᱮ ᱪᱮ ᱩᱱᱠᱩ ᱞᱟᱹᱜᱤᱫ ᱵᱷᱟᱹᱜᱤ ᱡᱟᱭᱜᱟ ᱨᱟᱠᱷᱟ ᱫᱚᱦᱚ ᱦᱚᱴᱚ ᱠᱟᱛᱮ ᱟᱵᱚ ᱵᱚᱱ ᱢᱟᱲᱟᱝ ᱥᱮᱫ ᱵᱚᱱ ᱞᱟᱦᱟᱜᱼᱟ, ᱛᱚ ᱚᱱᱟ ᱟᱵᱚ ᱵᱚᱱ ᱥᱟᱠᱥᱮᱥᱚᱜᱼᱟ ᱥᱮ ᱚᱱᱟ ᱡᱚᱥ ᱨᱮᱵᱚᱱ ᱥᱮᱴᱮᱨᱚᱜᱼᱟ, ᱟᱹᱞᱤᱧᱟᱜ ᱯᱟᱹᱛᱭᱟᱹᱣ ᱢᱮᱱᱟᱜᱼᱟ᱾ ᱮᱠᱟᱞ ᱛᱮᱜᱮ᱾ ᱮᱱᱠᱷᱟᱱ ᱜᱚᱢᱠᱮ, ᱱᱚᱣᱟ ᱯᱷᱮᱠ ST certificate ᱤᱫᱤ ᱠᱟᱛᱮ ᱜᱮ ᱤᱧ ᱞᱟᱹᱭᱟᱹᱧ, ᱡᱟᱦᱟᱸ ᱯᱷᱮᱠ ST certificate ᱨᱮᱱᱟᱜ ᱡᱟᱦᱟᱸ ᱱᱚᱣᱟ ᱢᱟᱢᱞᱟ ᱪᱟᱞᱟᱜ ᱠᱟᱱᱟ, ᱱᱚᱣᱟ ᱢᱟᱢᱞᱟ ᱠᱤᱱᱛᱩ ᱟᱹᱰᱤ ᱫᱤᱱ ᱠᱷᱚᱱ ᱜᱮ ᱧᱮᱞᱚᱜ ᱠᱟᱱᱟ, ᱥᱮ ᱥᱠᱩᱞ ᱨᱮᱱᱟᱜ ᱮᱰᱢᱤᱥᱚᱱ ᱠᱷᱚᱱ ᱮᱛᱚᱦᱚᱵ ᱠᱟᱛᱮ ᱠᱚᱞᱮᱡᱽ ᱨᱮᱱᱟᱜ ᱮᱰᱢᱤᱥᱚᱱ ᱠᱷᱚᱱ, ᱪᱟᱹᱠᱨᱤ ᱠᱷᱚᱱ, ᱜᱨᱩᱯ D ᱞᱮᱵᱮᱞ ᱠᱷᱚᱱ A ᱞᱮᱵᱮᱞ, ᱜᱚᱴᱟ ᱜᱮ ᱢᱤᱫᱴᱟᱝ ᱱᱚᱣᱟ ᱯᱷᱮᱠ ST certificate ᱨᱮᱱᱟᱜ ᱢᱤᱫᱴᱟᱝ ᱨᱚᱢᱨᱚᱢᱟ ᱢᱟᱨᱠᱮᱴ ᱪᱟᱞᱟᱜ ᱠᱟᱱᱟ, ᱚᱱᱠᱟ ᱵᱚᱱ ᱞᱟᱹᱭ ᱫᱟᱲᱮᱭᱟᱜᱼᱟ᱾ ᱮᱱᱠᱷᱟᱱ ᱱᱚᱣᱟ ᱤᱫᱤ ᱠᱟᱛᱮ ᱟᱹᱰᱤ ᱫᱤᱱ ᱠᱷᱚᱱ, ᱟᱭᱢᱟ ᱫᱤᱱ ᱠᱷᱚᱱ ᱱᱚᱝᱠᱟ ᱢᱤᱫᱴᱟᱝ ᱢᱟᱢᱞᱟ ᱪᱟᱞᱟᱜ ᱠᱟᱱᱟ, ᱱᱚᱣᱟ ᱤᱫᱤ ᱠᱟᱛᱮ ᱵᱮᱠᱣᱟᱨᱰ ᱠᱞᱟᱥ ᱣᱮᱞᱯᱷᱮᱭᱟᱨ ᱰᱤᱯᱟᱨᱴᱢᱮᱱᱴ ᱥᱮ ᱥᱚᱨᱠᱟᱨ ᱚᱠᱟ ᱞᱮᱠᱟᱱ ᱯᱟᱹᱣᱲᱤ ᱠᱚ ᱞᱟᱦᱟᱭᱮᱫᱟ? ᱟᱨ ᱱᱚᱝᱠᱟ ᱰᱷᱤᱞᱟᱹᱢᱤ ᱪᱮᱫᱟᱜ ᱧᱮᱞ ᱧᱟᱢᱚᱜ ᱠᱟᱱᱟ ᱜᱚᱢᱠᱮ? ᱥᱟᱹᱨᱤ ᱠᱟᱛᱷᱟ ᱦᱩᱭᱩᱜ ᱠᱟᱱᱟ ᱡᱮ ᱥᱚᱨᱥᱮ ᱢᱚᱫᱽᱫᱷᱮ ᱵᱷᱩᱞ, ᱩᱱᱠᱩ ᱡᱟᱦᱟᱸ BCW office ᱨᱮ ᱢᱮᱱᱟᱜ ᱠᱚᱣᱟ, ᱟᱢᱞᱟ ᱟᱫᱷᱤᱠᱟᱨᱤᱠ ᱠᱚ, ᱟᱨ ᱥᱟᱶᱛᱮ ᱥᱚᱨᱠᱟᱨ ᱵᱟᱦᱟᱫᱩᱨ ᱜᱮ ᱱᱤᱛᱚᱝ ᱥᱚᱫᱤᱪᱪᱷᱟ ᱛᱟᱭ ᱵᱟᱹᱱᱩᱜ ᱟᱱᱟ, ᱡᱟ ᱠᱷᱟᱹᱛᱤᱨ ᱛᱮ ᱟᱨ ᱱᱚᱣᱟ ᱵᱟᱝᱠᱚ ᱱᱤᱨᱢᱩᱞ ᱫᱟᱲᱮᱭᱟᱜ ᱠᱟᱱᱟ ᱥᱮ ᱵᱟᱝᱠᱚ ᱥᱟᱦᱟ ᱫᱟᱲᱮᱭᱟᱜ ᱠᱟᱱᱟ᱾ ᱟᱫᱚ ᱜᱚᱵᱷᱢᱮᱱᱴ ᱚᱯᱷ ᱣᱮᱥᱴ ᱵᱮᱝᱜᱚᱞ ᱴᱷᱮᱱ ᱠᱷᱚᱱ ᱮᱛᱚᱦᱚᱵ ᱠᱟᱛᱮ ᱟᱢᱞᱟ ᱟᱫᱷᱤᱠᱟᱨᱤᱠ ᱥᱟᱱᱟᱢ ᱠᱚᱣᱟᱜ ᱡᱩᱫᱤ ᱥᱚᱫᱤᱪᱪᱷᱟ ᱛᱟᱦᱮᱸ ᱠᱚᱜᱼᱟ ᱡᱮ ᱯᱷᱮᱠ ST certificate ᱠᱳᱱᱳ ᱢᱚᱛᱮ ᱵᱟᱝ ᱵᱚᱱ ᱵᱮᱱᱟᱣ ᱦᱚᱪᱚᱭᱟ, ᱥᱮ ᱱᱚᱣᱟ ᱨᱩᱞ ᱮᱱᱰ ᱨᱮᱜᱩᱞᱮᱥᱚᱱ ᱩᱱᱟᱹᱜ ᱥᱴᱨᱤᱠᱴ ᱠᱟᱛᱮ ᱥᱮ ᱱᱚᱝᱠᱟᱱᱟᱜ ᱵᱚᱞᱵᱚᱛᱚᱨ ᱥᱮ ᱱᱚᱝᱠᱟᱱᱟᱜ ᱵᱮᱱᱟᱣ ᱨᱮᱱᱟᱜ ᱪᱟᱱᱥ ᱜᱮ ᱵᱟᱝ ᱠᱚ ᱮᱢᱟ ᱠᱚᱣᱟ, ᱥᱮ ᱡᱟᱦᱟᱸᱭ ᱠᱚ ᱩᱠᱩ ᱠᱩᱢᱵᱽᱲᱩ ᱠᱚ ᱵᱮᱱᱟᱣᱮᱫᱼᱟ, ᱥᱮ ᱡᱟᱦᱟᱸᱭ SDO ᱯᱟᱦᱴᱟ ᱠᱷᱚᱱ ᱜᱮ ᱱᱚᱝᱠᱟᱱᱟᱜ ᱥᱟᱨᱴᱤᱯᱷᱤᱠᱮᱴ ᱤᱥᱩᱜ ᱠᱟᱱᱟ, ᱩᱱᱠᱩ ᱠᱚ ᱡᱩᱫᱤ ᱴᱟᱭᱤᱢ ᱢᱚᱛᱚᱱ ᱠᱟᱭᱤᱱᱰ ᱚᱯᱷ ᱯᱟᱱᱤᱥᱢᱮᱱᱴ ᱠᱚ ᱮᱢᱟ ᱠᱚᱣᱟ, ᱮᱱᱠᱷᱟᱱ ᱩᱱᱠᱩ ᱠᱚ ᱧᱮᱞ ᱠᱟᱛᱮ ᱥᱟᱨᱴᱤᱯᱷᱤᱠᱮᱴ ᱦᱩᱱᱟᱹᱝ ᱵᱟᱝ ᱠᱚ ᱵᱮᱱᱟᱣ ᱠᱮᱭᱟ᱾ ᱟᱫᱚ ᱱᱚᱣᱟ ᱤᱫᱤ ᱠᱟᱛᱮ ᱦᱚᱸ BCW office ᱴᱳᱴᱟᱞᱤ ᱪᱩᱯᱪᱟᱯ ᱜᱮ ᱢᱮᱱᱟᱭᱟ, ᱛᱷᱤᱨ ᱛᱷᱟᱨ ᱨᱮᱜᱮ ᱢᱮᱱᱟᱭᱟ᱾ ᱟᱫᱚ ᱚᱱᱟ ᱞᱮᱠᱟᱛᱮ ᱟᱵᱚ ᱵᱚᱱ ᱵᱟᱲᱟᱭᱟ, ᱯᱚᱥᱪᱤᱢ ᱵᱟᱝᱞᱟ ᱵᱟᱥᱤ ᱵᱚᱱ ᱵᱟᱲᱟᱭᱟ ᱡᱮ DCW office ᱜᱮ ᱦᱩᱭᱩᱜ ᱠᱟᱱᱟ ᱱᱚᱣᱟ ᱴᱨᱟᱭᱵᱟᱞ ᱰᱤᱯᱟᱨᱴᱢᱮᱱᱴ ᱨᱮᱱᱟᱜ ᱠᱚᱱᱴᱨᱳᱞᱤᱝ ᱚᱯᱷᱤᱥ ᱫᱚ ᱟᱨᱠᱤ᱾ ᱟᱫᱚ ᱚᱱᱟ ᱞᱮᱠᱟᱛᱮ ᱱᱤᱛᱚᱝ ᱞᱟᱥᱴ ᱚᱯᱷ ᱚᱞ ᱪᱤᱱᱛᱟᱹ ᱵᱷᱟᱵᱽᱱᱟ ᱦᱩᱭ ᱟᱠᱟᱱᱟ ᱡᱮ ᱠᱟᱛᱷᱟᱱ ᱟᱵᱚ BCW office ᱵᱚᱱ ᱜᱷᱮᱨᱟᱣᱟ, ᱟᱨ ᱩᱱᱠᱩ ᱠᱚ ᱤᱪᱪᱷᱟ ᱞᱮᱠᱷᱟᱱ ᱥᱟᱱᱟᱢ DM ᱥᱮ SDO ᱠᱚ ᱪᱤᱴᱷᱤ ᱢᱟᱨᱯᱷᱚᱛ ᱛᱮ ᱟᱠᱚ ᱤᱱᱥᱴᱨᱟᱠᱥᱚᱱ ᱠᱚ ᱮᱢᱟ ᱠᱚᱣᱟ, ᱟᱨ ᱡᱟᱛᱮ ᱯᱷᱮᱠ ST certificate totally ᱜᱮ ᱵᱚᱱᱫ ᱩᱛᱟᱹᱨᱚᱜ ᱢᱟ᱾ ᱟᱫᱚ ᱚᱱᱟ ᱞᱮᱠᱟᱛᱮ ᱜᱮ ᱱᱟᱦᱟᱜ ᱱᱤᱭᱟᱹ ᱡᱮᱠᱷᱟ, ᱢᱮᱱᱮᱫ ᱫᱟᱨᱟᱭ ᱠᱟᱱ 18 ᱯᱷᱮᱵᱽᱨᱩᱣᱟᱨᱤ, ᱥᱚᱨᱤ, 18 ᱰᱤᱥᱮᱢᱵᱚᱨ ᱦᱤᱞᱳᱜ ᱫᱚ ᱱᱚᱝᱠᱟᱱᱟᱜ ᱠᱟᱹᱢᱤ ᱦᱚᱨᱟ ᱥᱟᱵ ᱦᱩᱭ ᱟᱠᱟᱱᱟ ᱤᱭᱩᱯᱷᱟ ᱯᱟᱦᱴᱟ ᱠᱷᱚᱱᱟᱜ᱾ ᱮᱱᱠᱷᱟᱱ ᱜᱚᱢᱠᱮ, ᱱᱚᱜᱼᱚᱭ ᱱᱚᱣᱟ ᱥᱟᱛᱟᱢ ᱠᱚ ᱢᱮᱱᱟᱜ ᱠᱟᱫᱟ, ᱯᱷᱮᱠ ST certificate, ᱚᱱᱟ ᱥᱟᱶᱛᱮ ᱡᱚᱢᱤ ᱫᱚᱠᱷᱚᱞ ᱨᱮᱱᱟᱜ ᱢᱟᱢᱞᱟ, ᱚᱱᱟ ᱥᱟᱶᱛᱮ ᱟᱨᱦᱚᱸ ᱡᱟᱦᱟᱸ ᱟᱨ ᱢᱤᱫᱴᱟᱝ ᱞᱟᱹᱭ ᱠᱮᱫᱟ ᱦᱳᱥᱴᱮᱞ ᱵᱚᱱᱫ ᱟᱹᱫᱤᱵᱟᱹᱥᱤ ᱠᱚᱣᱟᱜ, ᱚᱱᱟ ᱥᱟᱶᱛᱮ ᱟᱨᱦᱚᱸ ᱟᱭᱢᱟ ᱥᱟᱛᱟᱢ ᱜᱮ ᱢᱮᱱᱟᱜ ᱠᱟᱫᱟ ᱜᱚᱢᱠᱮ᱾ ᱮᱱᱠᱷᱟᱱ ᱱᱚᱣᱟ ᱠᱚ ᱢᱟᱢᱞᱟ ᱤᱫᱤ ᱠᱟᱛᱮ ᱨᱟᱡᱽᱡᱚ ᱥᱚᱨᱠᱟᱨ ᱯᱟᱦᱴᱟ ᱠᱷᱚᱱ ᱡᱟᱦᱟᱱᱟᱜ ᱛᱮᱞᱟ ᱵᱟᱝ ᱠᱚ ᱮᱢ ᱠᱟᱫᱟ? ᱡᱟᱦᱟᱱᱟᱜ ᱵᱟᱝ ᱵᱟᱲᱟᱭ ᱧᱟᱢ ᱟᱠᱟᱱᱟ ᱜᱚᱢᱠᱮ? ᱱᱤᱛ ᱫᱷᱟᱹᱵᱤᱡ ᱛᱚ ᱪᱮᱫ ᱦᱚᱸ ᱵᱟᱠᱚ ᱞᱟᱹᱭ ᱠᱟᱫᱟ᱾ ᱟᱥᱚᱞ ᱫᱚ ᱦᱩᱭᱩᱜ ᱠᱟᱱᱟ ᱚᱱᱟᱜᱮ, ᱡᱩᱫᱤ ᱥᱚᱫᱤᱪᱪᱷᱟ ᱜᱚᱵᱷᱚᱨᱱᱢᱮᱱᱴ ᱚᱯᱷ ᱳᱭᱮᱥᱴ ᱵᱮᱝᱜᱚᱞ ᱟᱜ ᱛᱟᱦᱮᱸ ᱠᱚᱜᱼᱟ, ᱪᱮ ᱨᱟᱡᱽᱡᱚ ᱥᱚᱨᱠᱟᱨᱟᱜ, ᱯᱚᱱᱚᱛ ᱥᱚᱨᱠᱟᱨᱟᱜ ᱛᱟᱦᱮᱸ ᱠᱚᱜᱼᱟ, ᱮᱱᱠᱷᱟᱱ ᱦᱚᱭᱛᱳ ᱟᱵᱚ ᱱᱚᱣᱟ ᱠᱚ ᱤᱫᱤ ᱠᱟᱛᱮ ᱩᱱᱟᱹᱝ ᱥᱴᱮᱯ ᱫᱚ ᱵᱟᱝ ᱦᱟᱛᱟᱣ ᱦᱩᱭ ᱠᱚᱜᱼᱟ᱾ ᱥᱮ ᱪᱮᱫ ᱱᱚᱣᱟ ᱤᱫᱤ ᱠᱟᱛᱮ ᱟᱯᱱᱟᱨᱟᱜ ᱠᱟᱢ ᱠᱟᱡᱽ ᱵᱟᱹᱜᱤ ᱠᱟᱛᱮ ᱟᱵᱚ ᱴᱟᱭᱤᱢ ᱢᱚᱛᱚᱱ ᱵᱞᱚᱠ ᱞᱮᱵᱷᱮᱞ ᱥᱮ ᱥᱟᱵ ᱰᱤᱵᱷᱤᱡᱚᱱ ᱞᱮᱵᱷᱮᱞ ᱥᱮ ᱰᱤᱥᱴᱨᱤᱠᱴ ᱞᱮᱵᱷᱮᱞ ᱨᱮ ᱱᱚᱝᱠᱟᱱᱟᱜ ᱟᱱᱫᱳᱞᱚᱱ ᱥᱮ ᱪᱮᱫ ᱱᱚᱝᱠᱟᱱᱟᱜ ᱮᱡᱤᱴᱮᱥᱚᱱ, ᱚᱨᱜᱟᱱᱟᱭᱡᱮᱥᱚᱱ ᱥᱮ ᱰᱮᱢᱚᱱᱥᱴᱨᱮᱥᱚᱱ ᱠᱚ ᱠᱚᱨᱟᱣ ᱨᱮᱱᱟᱜ ᱫᱚ ᱞᱟᱹᱠᱛᱤ ᱵᱟᱝ ᱛᱟᱦᱮᱸ ᱠᱚᱜᱼᱟ᱾ ᱟᱥᱚᱞᱮ ᱥᱚᱨᱠᱟᱨ ᱜᱮ ᱵᱟᱭ ᱤᱪᱪᱷᱟᱭᱟ᱾ ᱟᱨ ᱥᱚᱨᱠᱟᱨ ᱡᱩᱫᱤ ᱤᱪᱪᱷᱟᱭᱟ, ᱟᱹᱰᱤ ᱠᱤᱪᱷᱩᱭ ᱪᱤᱠᱟᱹ ᱫᱟᱲᱮᱭᱟᱜᱼᱟ, ᱟᱹᱰᱤ ᱠᱤᱪᱷᱩᱭ ᱪᱤᱠᱟᱹ ᱫᱟᱲᱮᱭᱟᱜᱼᱟ᱾ ᱡᱮᱢᱚᱱ ᱟᱹᱞᱤᱧ ᱱᱚᱰᱮ ᱥᱟᱢᱟᱱᱱᱚ ᱢᱤᱫᱴᱟᱝ ᱩᱫᱟᱦᱚᱨᱚᱱ ᱞᱤᱧ ᱮᱢᱮᱜᱼᱟ, ᱡᱮ ᱵᱷᱟᱨᱚᱛ ᱫᱤᱥᱚᱢ ᱛᱟᱞᱟᱨᱮ ᱟᱹᱰᱤ ᱟᱭᱢᱟ ᱥᱴᱮᱴ ᱢᱮᱱᱟᱜᱼᱟ, ᱚᱱᱟ ᱠᱚ ᱢᱩᱫᱽᱨᱮ ᱢᱤᱫ ᱚᱠᱛᱚ ᱡᱚᱛᱚ ᱠᱷᱚᱱᱟᱜ ᱚᱥᱟᱱᱛ ᱨᱟᱡᱽᱡᱚ ᱛᱟᱦᱮᱸ ᱠᱟᱱᱟ ᱟᱵᱚ ᱯᱟᱧᱡᱟᱵᱽ᱾ ᱚᱸᱰᱮ ᱥᱚᱱᱛᱨᱟᱥᱵᱟᱫᱤ ᱠᱚ ᱛᱟᱦᱮᱸ ᱠᱟᱱᱟ, ᱚᱢᱩᱠ ᱛᱚᱥᱩᱠ ᱟᱹᱰᱤ ᱠᱤᱪᱷᱩ ᱟᱨᱠᱤ᱾ ᱢᱮᱱᱠᱷᱟᱱ ᱚᱸᱰᱮ ᱵᱷᱤᱴᱳ ᱯᱟᱣᱟᱨ ᱠᱚ ᱮᱢᱟᱫ ᱛᱟᱦᱮᱸᱫ KPS Gill, IPS officer. ᱛᱚ KPS Gill ᱟᱡ ᱞᱮᱠᱟᱛᱮ ᱚᱸᱰᱮ ᱯᱟᱧᱡᱟᱵᱽ ᱯᱚᱱᱚᱛ ᱨᱮ ᱟᱨ ᱪᱮᱫ ᱞᱮᱠᱟᱛᱮ ᱠᱚᱱᱴᱨᱳᱞᱟᱭ ᱥᱮ ᱪᱮᱫ ᱞᱮᱠᱟᱛᱮ ᱥᱚᱱᱛᱨᱟᱥᱵᱟᱫ ᱮ ᱫᱚᱢᱚᱱ ᱠᱚᱣᱟ, ᱟᱡ ᱵᱷᱤᱴᱳ ᱯᱟᱣᱟᱨ ᱠᱚ ᱮᱢᱟᱫᱮ ᱛᱟᱦᱮᱸᱫ᱾ ᱛᱚ ᱚᱱᱟ ᱞᱮᱠᱟᱛᱮ ᱟᱡ ᱞᱮᱠᱟᱛᱮ ᱴᱳᱴᱟᱞᱤ ᱚᱱᱟ ᱵᱚᱱᱫᱚ ᱦᱚᱪᱚ ᱨᱮᱱᱟᱜ ᱠᱟᱹᱢᱤ ᱞᱮᱜᱼᱟ᱾ ᱟᱨ ᱱᱤᱛᱚᱝ ᱥᱚᱱᱛᱨᱟᱥᱵᱟᱫ ᱥᱮ ᱠᱳᱱᱳ ᱨᱚᱠᱚᱢ ᱚᱥᱟᱱᱛ ᱜᱮ ᱵᱟᱝ ᱦᱩᱭᱩᱜ ᱠᱟᱱᱟ᱾ ᱛᱚ ᱱᱤᱛᱚᱝ ᱟᱵᱚ ᱯᱚᱪᱷᱤᱢ ᱵᱟᱝᱞᱟ ᱯᱚᱱᱚᱛ ᱨᱮᱦᱚᱸ ᱡᱩᱫᱤ ᱜᱚᱵᱷᱚᱨᱱᱢᱮᱱᱴ ᱚᱯᱷ ᱳᱭᱮᱥᱴ ᱵᱮᱝᱜᱚᱞ ᱯᱟᱦᱴᱟ ᱠᱷᱚᱱᱟᱜ ᱚᱱᱠᱟᱱᱟᱜ ᱠᱟᱹᱢᱤ ᱦᱚᱨᱟᱭ ᱥᱟᱵ ᱠᱮᱭᱟ ᱡᱮ ᱯᱷᱮᱠ ST certificate ᱤᱥᱩᱜ ᱠᱟᱱᱟ, ᱪᱤᱠᱟᱹᱛᱮ ᱤᱥᱩᱜ ᱠᱟᱱᱟ, ᱱᱚᱣᱟ ᱡᱩᱫᱤ ᱜᱨᱟᱥᱨᱩᱴ ᱞᱮᱵᱷᱮᱞ ᱠᱷᱚᱱᱟᱜ ᱧᱮᱞ ᱞᱮ ᱮᱦᱚᱵ ᱠᱮᱭᱟ, ᱮᱱᱠᱷᱟᱱ ᱯᱷᱮᱠ ST certificate ᱜᱮ ᱵᱟᱝ ᱤᱥᱩ ᱠᱚᱜᱼᱟ᱾ ᱟᱫᱚ ᱱᱚᱣᱟ ᱤᱫᱤ ᱠᱟᱛᱮ ᱥᱚᱨᱠᱟᱨ ᱵᱟᱦᱟᱫᱩᱨᱟᱜ ᱦᱚᱸ ᱯᱟᱞᱮᱱ ᱤᱱᱰᱟᱭᱨᱮᱠᱴ ᱛᱮ ᱢᱚᱫᱚᱫ ᱢᱮᱱᱟᱜ, ᱥᱮ ᱪᱮ ᱟᱡᱟᱜ ᱥᱟᱨᱛᱷᱚ ᱢᱮᱱᱟᱜ ᱵᱷᱳᱴ ᱵᱮᱝᱠ ᱥᱟᱵ ᱫᱚᱦᱚ ᱠᱷᱟᱹᱛᱤᱨ ᱛᱮ᱾ ᱛᱚ ᱦᱚᱭᱛᱚ ᱯᱟᱞᱮᱱ ᱚᱱᱮ ᱚᱱᱟ ᱠᱚ ᱠᱷᱟᱹᱛᱤᱨ ᱛᱮ ᱱᱤᱛᱚᱝ ᱟᱵᱚ ᱱᱚᱣᱟ ᱢᱩᱦᱤᱢ ᱨᱮ ᱢᱮᱱᱟᱜ ᱵᱚᱱᱟ ᱟᱨᱠᱤ᱾ ᱛᱚᱵᱮ ᱛᱤᱱ ᱵᱷᱳᱨ ᱱᱚᱣᱟ ᱯᱷᱮᱠ ST certificate ᱵᱟᱝ ᱪᱟᱵᱟᱜ ᱠᱟᱱᱟ ᱥᱮ ᱵᱟᱝ ᱦᱟᱹᱯᱤᱫ ᱩᱛᱟᱹᱨᱚᱜ ᱠᱟᱱᱟ, ᱩᱱ ᱵᱷᱳᱨ ᱫᱚ ᱟᱵᱚᱣᱟᱜ ᱞᱟᱹᱲᱦᱟᱹᱭ ᱥᱮ ᱞᱟᱲᱟᱣᱱᱟ ᱞᱟᱜᱟᱛᱟᱨ ᱱᱚᱝᱠᱟ ᱜᱮ ᱛᱟᱦᱮᱱᱟ᱾ ᱟᱨ ᱱᱚᱣᱟ ᱜᱮ ᱢᱮᱱ ᱫᱚ᱾ ᱮᱠᱟᱞ ᱛᱮᱜᱮ ᱜᱚᱢᱠᱮ, ᱞᱟᱹᱲᱦᱟᱹᱭ ᱛᱚᱸᱜᱮ ᱨᱮᱜᱮ ᱛᱟᱦᱮᱱᱟ᱾ ᱟᱨ ᱛᱤᱱᱟᱹᱜ ᱫᱤᱱ ᱵᱷᱳᱨ ᱟᱹᱫᱤᱵᱟᱹᱥᱤ ᱠᱚ ᱟᱠᱚᱣᱟᱜ ᱦᱚᱠ ᱟᱹᱭᱫᱟᱹᱨ ᱵᱟᱝ ᱠᱚ ᱧᱟᱢ ᱮᱫᱟ, ᱩᱱ ᱵᱷᱳᱨ ᱞᱟᱹᱲᱦᱟᱹᱭ ᱫᱚ ᱛᱚᱸᱜᱮ ᱨᱮᱜᱮ ᱛᱟᱦᱮᱱᱟ᱾ ᱟᱭᱢᱟ ᱥᱟᱨᱦᱟᱣ ᱜᱚᱢᱠᱮ, ᱤᱧ ᱥᱟᱞᱟᱜ ᱡᱚᱯᱲᱟᱣ ᱞᱟᱹᱜᱤᱫ ᱛᱮ᱾ ᱱᱚᱣᱟ ᱥᱚᱱᱫᱮᱥ ᱟᱞᱮ ᱦᱚᱸ ᱪᱟᱞ ᱨᱮᱱᱟᱜ ᱞᱮ ᱤᱠᱟᱹᱭᱟᱞᱮ, ᱡᱟᱦᱟᱸ ᱨᱮ ᱜᱚᱴᱟ ᱱᱚᱣᱟ ᱯᱟᱥᱱᱟᱣ ᱨᱮᱱᱟᱜ ᱟᱞᱮ ᱦᱚᱸᱞᱮ ᱪᱮᱥᱴᱟᱭᱟᱞᱮ᱾ ᱮᱱᱠᱷᱟᱱ ᱡᱟᱦᱟᱸ ᱵᱟᱲᱟᱭ ᱧᱟᱢ ᱮᱱᱟ, United Forum of All Adivasi Organization ᱟᱜ ᱦᱚᱦᱚᱛᱮ ᱫᱟᱨᱟᱭ ᱠᱟᱱ 8 ᱰᱤᱥᱮᱢᱵᱚᱨ ᱨᱮ ᱠᱳᱞᱠᱟᱛᱟ BCW office ᱨᱮ ᱜᱚᱱᱚ ᱰᱮᱯᱩᱴᱮᱥᱚᱱ ᱠᱚ ᱮᱢᱟ ᱟᱨ ᱚᱱᱟ ᱴᱷᱟᱶ ᱨᱮ ᱡᱟᱛᱮ ᱦᱟᱡᱟᱨ ᱦᱟᱡᱟᱨ ᱟᱹᱫᱤᱵᱟᱹᱥᱤ ᱦᱚᱲ ᱠᱚ ᱥᱮᱴᱮᱨᱚᱜ ᱢᱟ, ᱚᱱᱟ ᱞᱟᱹᱜᱤᱫ ᱯᱳᱥᱴᱟᱨ ᱛᱟᱞᱟᱛᱮ ᱥᱮ ᱥᱳᱥᱟᱞ ᱢᱤᱰᱤᱭᱟ ᱢᱟᱫᱽᱫᱷᱚᱢ ᱛᱮᱦᱚᱸ ᱥᱟᱱᱟᱢ ᱦᱚᱲ ᱠᱚ ᱵᱟᱲᱟᱭ ᱦᱚᱪᱚᱭᱮᱫ ᱠᱚᱣᱟ ᱟᱠᱚᱣᱟᱜ ᱦᱚᱠ ᱟᱹᱭᱫᱟᱹᱨ ᱧᱟᱢ ᱞᱟᱹᱜᱤᱫ ᱛᱮ᱾ ᱥᱟᱱᱟᱢ ᱫᱚ ᱡᱟᱦᱟᱸ ᱥᱟᱛᱟᱢ ᱠᱚ ᱛᱟᱦᱮᱱ ᱠᱟᱱᱟ, ᱚᱱᱟ ᱫᱚ ᱯᱚᱥᱪᱤᱢ ᱵᱟᱝᱞᱟ ᱨᱮ ᱦᱟᱡᱟᱨ ᱦᱟᱡᱟᱨ ᱯᱷᱮᱠ ST ᱢᱮᱱᱟᱜ ᱟᱠᱟᱫ ᱠᱚᱣᱟ ᱟᱨ ᱚᱱᱟ ᱥᱟᱶᱛᱮ ᱩᱱᱠᱩᱣᱟᱜ ᱡᱟᱦᱟᱸ ᱰᱩᱯᱞᱤᱠᱮᱴ ᱠᱟᱜᱚᱡᱽ ᱥᱟᱠᱟᱢ ᱢᱮᱱᱟᱜ ᱟᱠᱟᱫᱟ, ᱡᱟᱛᱮ ᱥᱚᱨᱠᱟᱨ ᱚᱱᱟ ᱠᱚ ᱦᱟᱛᱟᱣ ᱛᱟᱠᱚ ᱢᱟ ᱟᱨ ᱚᱱᱟ ᱥᱟᱶᱛᱮ ᱡᱟᱦᱟᱸᱭ ᱱᱤᱛ ᱦᱚᱸᱠᱚ ᱡᱟᱹᱞᱤᱭᱟᱹᱛᱤᱭᱮᱫᱟ, ᱩᱱᱠᱩ ᱦᱚᱸ ᱥᱚᱨᱠᱟᱨ ᱥᱟᱥᱮᱛ ᱮ ᱮᱢᱟ ᱠᱚ ᱢᱟᱭ᱾ ᱟᱨ ᱡᱟᱦᱟᱸᱭ ᱦᱳᱥᱴᱮᱞ ᱠᱚ ᱢᱮᱱᱟᱜ ᱟᱠᱟᱫᱟ, ST hostel ᱠᱚ, ᱚᱱᱟ ᱦᱚᱸ ᱟᱭᱢᱟ ᱡᱟᱭᱜᱟ ᱨᱮ ᱵᱚᱱᱫ ᱟᱠᱟᱱᱟ, ᱚᱱᱟ ᱵᱚᱱᱫ ᱦᱳᱥᱴᱮᱞ ᱠᱚᱦᱚᱸ ᱠᱚ ᱡᱷᱤᱡ ᱢᱟᱠᱚ ᱥᱚᱨᱠᱟᱨ᱾ ᱚᱱᱟ ᱥᱟᱶᱛᱮ ᱡᱚᱢᱤ ᱫᱚᱠᱷᱚᱞ ᱢᱟᱢᱞᱟ ᱟᱨᱦᱚᱸ ᱟᱭᱢᱟ ᱥᱟᱛᱟᱢ ᱜᱮ ᱢᱮᱱᱟᱜ ᱟᱠᱟᱫᱟ, ᱢᱮᱱᱠᱷᱟᱱ ᱢᱮᱱ ᱡᱟᱦᱟᱸ ᱥᱟᱛᱟᱢ ᱠᱚ ᱢᱮᱱᱟᱜ ᱟᱠᱟᱫᱟ, ᱱᱚᱣᱟ ᱯᱮᱭᱟ ᱥᱟᱛᱟᱢ ᱢᱮᱱᱟᱜ ᱟᱠᱟᱫᱟ᱾ ᱟᱨ ᱱᱚᱣᱟ ᱤᱫᱤ ᱠᱟᱛᱮ ᱜᱮ ᱠᱤᱱᱛᱩ ᱥᱚᱨᱠᱟᱨ ᱡᱟᱛᱮ ᱢᱮᱫ ᱞᱩᱛᱩᱨ ᱠᱚ ᱮᱢᱟ, BCW department ᱡᱟᱛᱮ ᱢᱮᱫ ᱞᱩᱛᱩᱨ ᱠᱚ ᱮᱢᱟ, ᱚᱱᱟ ᱛᱟᱨᱠᱚ ᱦᱚᱪᱚ ᱞᱟᱹᱜᱤᱫ ᱠᱤᱱᱛᱩ ᱥᱟᱱᱟᱢ ᱦᱚᱲ ᱜᱮ ᱟᱨᱫᱟᱥ ᱟᱠᱚ ᱠᱟᱱᱟ ᱠᱚ ᱟᱹᱫᱤᱵᱟᱹᱥᱤ ᱡᱟᱦᱟᱸᱭ ᱚᱨᱜᱟᱱᱟᱭᱡᱮᱥᱚᱱ ᱢᱮᱱᱟᱜ ᱠᱚᱣᱟ, United Forum of All Adivasi Organization, ᱡᱟᱛᱮ ᱥᱟᱱᱟᱢ ᱦᱚᱲ ᱚᱸᱰᱮ ᱠᱚ ᱡᱟᱣᱨᱟᱜ ᱢᱟ ᱟᱨ ᱡᱟᱣᱨᱟ ᱠᱟᱛᱮ ᱚᱸᱰᱮ BCW department ᱟᱜ ᱚᱸᱰᱮ ᱛᱤᱱᱟᱹᱜ ᱠᱟᱹᱢᱤᱭᱟᱹᱨ ᱢᱮᱱᱟᱜ ᱠᱟᱜ ᱠᱚᱣᱟ, ᱩᱱᱠᱩ ᱡᱟᱛᱮ ᱠᱚ ᱵᱩᱡᱽ ᱧᱟᱢ ᱢᱟ ᱡᱮ ᱱᱚᱣᱟ ᱢᱤᱫᱴᱟᱝ ᱟᱹᱰᱤ ᱵᱟᱹᱲᱤᱡ ᱢᱤᱫᱴᱟᱝ ᱠᱟᱹᱢᱤ ᱦᱩᱭᱩᱜ ᱠᱟᱱᱟ, ᱡᱟᱦᱟᱸ ᱠᱷᱟᱹᱛᱤᱨ ᱛᱮ ᱱᱚᱣᱟ ᱨᱮᱱᱟᱜ ᱦᱚᱠ ᱟᱹᱭᱫᱟᱹᱨ ᱨᱮᱱᱟᱜ ᱞᱟᱹᱲᱦᱟᱹᱭ ᱨᱮᱠᱚ ᱯᱷᱮᱰ ᱟᱠᱟᱱᱟ ᱟᱹᱫᱤᱵᱟᱹᱥᱤ ᱥᱚᱢᱟᱡᱽ ᱨᱮᱱ ᱦᱚᱲ ᱠᱚ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱷᱟᱞᱤ ᱤᱭᱩᱴᱤᱭᱩᱵ ᱪᱮᱱᱮᱞ᱾ ᱡᱚᱦᱟᱨ᱾